ᱪᱮ ᱢᱟᱹᱡᱷᱤ ᱯᱟᱨᱜᱟᱱᱟ ᱢᱟᱦᱟᱞ ᱧᱩᱛᱩᱢ ᱛᱮ, ᱟᱥᱮᱠᱟ ᱧᱩᱛᱩᱢ ᱛᱮ, ᱚᱱᱚᱞᱤᱭᱟᱹ ᱧᱩᱛᱩᱢ ᱛᱮ, ᱟᱨᱦᱚᱸ ᱪᱤᱞᱤ ᱪᱤᱞᱤ ᱥᱚᱝᱜᱚᱴᱷᱚᱱ ᱠᱚᱪᱚ ᱦᱚᱲ ᱵᱤᱵᱷᱨᱟᱱᱛᱤ ᱨᱮᱠᱚ ᱫᱚᱦᱚ ᱟᱠᱟᱫ ᱠᱚᱣᱟ᱾ ᱞᱟᱹᱭ ᱟᱠᱚ ᱟᱞᱮ ᱫᱚ ᱱᱚᱱ ᱯᱚᱞᱤᱴᱤᱠᱟᱞ, ᱟᱨ ᱯᱩᱨᱟᱹ ᱯᱚᱞᱤᱴᱤᱠᱟᱞ ᱠᱚ ᱦᱟᱹᱵᱩᱫ ᱠᱟᱜᱼᱟ᱾ ᱢᱟᱱᱮ ᱦᱚᱲ ᱮᱲᱮ ᱨᱮᱜᱮ ᱢᱮᱱᱟᱜ ᱠᱚᱣᱟ᱾ ᱱᱟᱛᱮ ᱠᱚ ᱞᱟᱹᱭᱟ ᱱᱚᱱ ᱯᱚᱞᱤᱴᱤᱠᱟᱞ, ᱟᱨ ᱵᱷᱳᱴ ᱨᱮᱦᱚᱸ ᱠᱚ ᱛᱤᱸᱜᱩᱱ ᱠᱟᱱᱟ᱾ ᱛᱚ ᱱᱚᱝᱠᱟ ᱠᱟᱛᱮ ᱦᱚᱲ ᱵᱚ ᱵᱤᱵᱷᱨᱟᱱᱛᱤᱭᱮᱫ ᱠᱚᱣᱟ᱾ ᱥᱟᱱᱟᱢ ᱠᱚ ᱡᱚᱦᱟᱨ᱾ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱡ ᱛᱮᱦᱮᱧ ᱠᱳᱞᱠᱟᱛᱟ ᱨᱮᱭᱟᱜ ᱨᱟᱱᱤ ᱨᱟᱥᱢᱚᱱᱤ ᱨᱳᱰ ᱨᱮ ᱢᱤᱫᱴᱟᱝ ᱫᱷᱟᱨᱱᱟ ᱯᱨᱚᱫᱚᱨᱥᱚᱱ ᱠᱟᱨᱡᱚᱠᱨᱚᱢ ᱪᱟᱞᱟᱜ ᱠᱟᱱᱟ᱾ ᱱᱚᱣᱟ ᱨᱮᱭᱟᱜ ᱩᱫᱽᱫᱮᱥᱥᱚ ᱫᱚ ᱠᱟᱱᱟ ᱡᱮ ᱡᱷᱟᱲᱜᱨᱟᱢ ᱡᱤᱞᱟᱹ ᱨᱮᱭᱟᱜ ᱡᱟᱢᱵᱚᱱᱤ ᱛᱷᱟᱱᱟ ᱟᱨ ᱯᱩᱨᱩᱞᱤᱭᱟᱹ ᱡᱤᱞᱟᱹ ᱨᱮᱭᱟᱜ ᱦᱩᱲᱟᱹ ᱛᱷᱟᱱᱟ ᱟᱱᱰᱟᱨ ᱨᱮ, ᱡᱟᱢᱵᱚᱱᱤ ᱛᱷᱟᱱᱟ ᱨᱮᱫᱚ ᱜᱩᱨᱩᱪᱚᱨᱚᱱ ᱦᱮᱢᱵᱨᱚᱢ ᱟᱨ ᱦᱩᱲᱟᱹ ᱛᱷᱟᱱᱟ ᱟᱱᱰᱟᱨ ᱨᱮᱫᱚ ᱢᱳᱨ ᱡᱚᱝᱜᱚᱞᱯᱩᱨ ᱟᱹᱛᱩ ᱢᱟᱹᱡᱷᱤ ᱯᱟᱨᱜᱟᱱᱟ ᱢᱟᱦᱟᱞ ᱧᱩᱛᱩᱢ ᱛᱮ ᱢᱳᱨ ᱡᱚᱝᱜᱚᱞᱯᱩᱨ ᱟᱹᱛᱩ ᱨᱤᱱ ᱦᱚᱲ ᱠᱚ ᱪᱮᱛᱟᱱ ᱨᱮ, ᱪᱤᱞᱤ ᱦᱟᱸᱥᱫᱟ? ᱨᱚᱛᱚᱱᱞᱟᱞ ᱦᱟᱸᱥᱫᱟ ᱟᱨ ᱚᱱᱠᱟᱜᱮ ᱡᱟᱢᱵᱚᱱᱤ ᱛᱷᱟᱱᱟ ᱟᱱᱰᱟᱨ ᱨᱮ ᱢᱟᱹᱡᱷᱤ ᱯᱟᱨᱜᱟᱱᱟ ᱢᱟᱦᱟᱞ ᱥᱚᱢᱟᱭ ᱦᱟᱸᱥᱫᱟ ᱟᱨ ᱚᱱᱟ ᱟᱹᱛᱩ ᱨᱤᱱᱤᱡ ᱢᱟᱹᱡᱷᱤ ᱜᱚᱱᱮᱥ ᱢᱩᱨᱢᱩ, ᱱᱩᱠᱩ ᱠᱚ ᱯᱩᱨᱟᱹ ᱜᱩᱱᱰᱟᱜᱟᱨᱫᱤ ᱠᱚ ᱪᱟᱞᱟᱣ ᱟᱠᱟᱫᱼᱟ ᱯᱩᱨᱟᱹ ᱵᱟᱝᱜᱟᱞ ᱨᱮ᱾ ᱟᱨ ᱥᱚᱝᱵᱤᱫᱷᱟᱱ ᱠᱟᱹᱱᱩᱱ ᱢᱟᱱᱚᱵ ᱚᱫᱷᱤᱠᱟᱨ ᱠᱚ ᱠᱷᱚᱱᱰᱚᱱᱮᱜᱼᱟ, ᱚᱱᱟ ᱠᱚ ᱩᱞᱞᱚᱝᱜᱷᱚᱱᱮᱜᱼᱟ᱾ ᱟᱨ ᱡᱚᱱᱚᱛᱚᱱᱛᱨᱚ ᱵᱟᱝ ᱠᱟᱛᱮ ᱨᱟᱡᱽᱛᱚᱱᱛᱨᱚ ᱵᱮᱵᱚᱥᱛᱷᱟ ᱠᱚ ᱪᱟᱞᱟᱣ ᱟᱠᱟᱫᱼᱟ᱾ ᱛᱚ ᱱᱚᱣᱟ ᱠᱷᱤᱞᱟᱯ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱱᱚᱜᱼᱚᱭ ᱞᱟᱜᱟᱛᱟᱨ ᱮ ᱞᱟᱹᱲᱦᱟᱹᱭ ᱠᱟᱱᱟ᱾ ᱟᱨ 16 ᱢᱟᱨᱪ 2022 ᱛᱟᱹᱨᱤᱠᱷ ᱨᱮ ᱵᱷᱟᱨᱚᱛ ᱨᱤᱱᱤᱡ ᱨᱟᱥᱴᱨᱚᱯᱚᱛᱤ ᱩᱱ ᱡᱚᱦᱚᱜ ᱫᱚ ᱨᱟᱢᱱᱟᱛᱷ ᱠᱳᱵᱤᱱᱫ ᱮ ᱛᱟᱦᱮᱸ ᱠᱟᱱᱟ, ᱩᱱᱤ ᱜᱮᱭᱟᱯᱚᱱ ᱮᱢᱟᱫᱮᱭᱟ᱾ ᱤᱱᱟᱹ ᱛᱟᱭᱚᱢ ᱢᱟᱦᱟᱢᱟᱦᱤᱢ ᱨᱟᱥᱴᱨᱚᱯᱚᱛᱤ ᱫᱨᱚᱯᱚᱫᱤ ᱢᱩᱨᱢᱩ 26 ᱟᱜᱚᱥᱴ 2022 ᱨᱮ ᱨᱟᱥᱴᱨᱚᱯᱚᱛᱤ ᱵᱷᱚᱵᱚᱱ ᱨᱮ ᱧᱟᱯᱟᱢ ᱠᱟᱛᱮ ᱩᱱᱤ ᱦᱚᱸ ᱜᱮᱭᱟᱯᱚᱱ ᱮᱢᱟᱫ ᱫᱮᱭᱟ ᱡᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱚᱱᱚᱛᱟᱱᱛᱨᱤᱠ ᱟᱨ ᱥᱚᱝᱵᱤᱫᱷᱟᱱᱤᱠ ᱥᱩᱫᱷᱟᱹᱨ ᱦᱩᱭᱩᱜ ᱢᱟ᱾ ᱢᱟᱹᱡᱷᱤ ᱯᱟᱨᱜᱟᱱᱟ ᱠᱚ ᱟᱛᱳ ᱨᱮᱱ ᱠᱚᱲᱟ ᱠᱩᱲᱤ ᱡᱮᱛᱮ ᱦᱚᱲ ᱫᱩᱲᱩᱵ ᱠᱟᱛᱮ ᱠᱚ ᱵᱟᱪᱷᱟᱣ ᱠᱚᱢᱟ ᱟᱨ ᱠᱩᱲᱤ ᱦᱚᱸ ᱢᱟᱹᱡᱷᱤ ᱠᱚ ᱦᱩᱭ ᱫᱟᱲᱮᱭᱟᱜ ᱢᱟ ᱟᱨ ᱡᱚᱱᱛᱟᱱᱛᱨᱤᱠ ᱛᱟᱹᱨᱤᱠᱟ ᱛᱮ ᱱᱚᱣᱟ ᱠᱟᱹᱢᱤ ᱦᱩᱭᱩᱜ ᱢᱟ᱾ ᱟᱨ ᱵᱟᱝᱠᱷᱟᱱ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱦᱤᱥᱟᱹ ᱥᱩᱭᱟᱹ ᱟᱨ ᱦᱟᱺᱰᱤ ᱯᱟᱹᱨᱣᱟᱹ ᱪᱟᱠᱷᱱᱟ ᱴᱟᱠᱟ ᱯᱩᱭᱥᱟᱹ ᱛᱮ ᱵᱷᱳᱴ ᱠᱤᱨᱤᱧ ᱟᱹᱠᱷᱨᱤᱧ, ᱱᱚᱣᱟ ᱵᱮᱵᱚᱥᱛᱷᱟ ᱪᱟᱞᱟᱣ ᱟᱠᱟ ᱜᱮ ᱛᱟᱦᱮᱱᱟ᱾ ᱟᱨ ᱱᱤᱥᱟᱹ ᱨᱮᱭᱟᱜ ᱵᱮᱵᱚᱦᱟᱨ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱠᱚᱨᱮ ᱦᱚᱸ ᱡᱟᱹᱨᱤ ᱛᱟᱦᱮᱱᱟ᱾ ᱱᱚᱣᱟᱛᱮ ᱥᱚᱢᱟᱡᱽ ᱵᱟᱹᱲᱤᱡᱚᱜ ᱠᱟᱱᱟ᱾ ᱛᱚ ᱱᱚᱣᱟ ᱠᱚ ᱥᱩᱫᱷᱟᱹᱨ ᱨᱮᱭᱟᱜ ᱠᱟᱹᱢᱤ ᱱᱤᱛ ᱪᱟᱞᱟᱜ ᱠᱟᱱᱟ, ᱢᱮᱱᱠᱷᱟᱱ ᱢᱟᱹᱡᱷᱤ ᱯᱟᱨᱜᱟᱱᱟ ᱢᱟᱦᱟᱞ ᱧᱩᱛᱩᱢ ᱛᱮ ᱠᱤᱪᱷᱤ ᱜᱟᱱ ᱦᱚᱲ ᱵᱟᱹᱲᱤᱡ ᱠᱟᱹᱢᱤ ᱨᱮ ᱢᱮᱱᱟᱜ ᱠᱚᱣᱟ᱾ ᱛᱚ ᱥᱚᱨᱠᱟᱨ, ᱵᱟᱝᱜᱟᱞ ᱥᱚᱨᱠᱟᱨ, ᱨᱟᱡᱽᱡᱚᱯᱟᱞ, ᱢᱩᱠᱷᱭᱚ ᱥᱚᱪᱤᱵᱽ, ᱰᱟᱭᱨᱮᱠᱴᱚᱨ ᱡᱮᱱᱟᱨᱮᱞ ᱯᱩᱞᱤᱥ, ᱡᱤᱞᱟᱹ ᱨᱤᱱ DM, SP ᱠᱚᱦᱚᱸ ᱟᱹᱰᱤ ᱫᱷᱟᱣ ᱪᱤᱴᱷᱤ ᱮᱢᱟᱫ ᱠᱚᱣᱟ᱾ ᱩᱱᱠᱩ ᱦᱚᱸ ᱨᱟᱡᱽᱱᱤᱛᱤᱠ ᱯᱨᱮᱥᱟᱨ ᱛᱮ, TMC ᱟᱜ ᱯᱨᱮᱥᱟᱨ ᱛᱮ ᱱᱚᱣᱟ ᱨᱮ ᱵᱟᱠᱚ ᱥᱩᱫᱷᱟᱹᱨ ᱫᱟᱲᱮᱭᱟᱜ ᱠᱟᱱᱟ᱾ ᱟᱨ ᱱᱚᱜᱼᱚᱭ ᱦᱟᱹᱞᱤ ᱨᱮ ᱡᱟᱢᱵᱚᱱᱤ ᱛᱷᱟᱱᱟ ᱨᱤᱱᱤᱡ ᱛᱷᱟᱱᱟ ᱤᱱᱪᱟᱨᱡᱽ ᱮᱠᱫᱚᱢ ᱥᱤᱫᱷᱟᱹ ᱥᱤᱫᱷᱟᱹ ᱜᱩᱨᱩᱪᱚᱨᱚᱱ ᱦᱮᱢᱵᱨᱚᱢᱮ ᱢᱮᱛᱟᱫ ᱫᱮᱭᱟ ᱡᱮ ᱟᱢ ᱫᱚ ᱢᱟᱹᱡᱷᱤ ᱯᱟᱨᱜᱟᱱᱟ ᱢᱟᱦᱟᱞ ᱨᱤᱱ ᱦᱚᱲ ᱠᱚ ᱥᱟᱞᱟᱜ ᱜᱮ ᱛᱟᱦᱮᱱ ᱢᱮ, ᱦᱟᱺᱰᱤ ᱧᱩᱭ ᱢᱮ, ᱯᱟᱹᱣᱨᱟᱹ ᱧᱩᱭ ᱢᱮ, ᱪᱚᱰᱚᱨ ᱟᱠᱟ ᱛᱟᱦᱮᱱ ᱢᱮ, ᱩᱱᱠᱩ ᱞᱮᱠᱟᱜᱮ ᱰᱟᱹᱱ ᱯᱟᱱᱛᱮ ᱟᱨ ᱵᱟᱲ ᱟᱨ ᱱᱚᱣᱟ ᱠᱟᱹᱢᱤ ᱨᱮ ᱟᱢ ᱫᱚ ᱩᱱᱠᱩ ᱥᱟᱞᱟᱜ ᱛᱟᱦᱮᱱ ᱢᱮ᱾ ᱱᱩᱭ ᱢᱮᱱ ᱠᱮᱜᱼᱟ, ᱵᱟᱝ ᱜᱮ, ᱤᱧ ᱫᱚ ᱵᱮᱨᱮᱞ ᱫᱟᱜ ᱛᱮᱜᱮ ᱵᱷᱟᱸᱰᱟᱱᱤᱧ ᱩᱢᱩᱜᱼᱟ᱾ ᱤᱱᱟᱹ ᱛᱟᱭᱚᱢ DM ᱥᱟᱞᱟᱜ ᱦᱚᱸ ᱡᱷᱟᱲᱜᱨᱟᱢ ᱡᱤᱞᱟᱹ ᱨᱤᱱ ᱥᱮᱸᱜᱮᱞ ᱱᱮᱛᱟ ᱠᱚ, ᱫᱮᱵᱮᱱ ᱥᱚᱨᱮᱱ, ᱡᱟᱦᱟᱸᱭ ᱡᱷᱟᱲᱜᱨᱟᱢ ᱨᱤᱱᱤᱡ ᱡᱤᱞᱟᱹ ᱥᱮᱸᱜᱮᱞ ᱯᱟᱨᱜᱟᱱᱟ ᱠᱟᱱᱟᱭ, ᱩᱱᱤ ᱥᱟᱞᱟᱜ ᱱᱩᱭ ᱜᱩᱨᱩᱪᱚᱨᱚᱱ ᱦᱚᱸᱭ ᱥᱮᱱᱟ᱾ ᱚᱸᱰᱮ ᱮᱰᱤᱥᱚᱱᱟᱞ SP ᱢᱮᱛᱟᱫ ᱠᱚᱣᱟᱭ, ᱟᱢᱨᱟ ᱛᱚ ᱢᱟᱱᱮ ᱡᱟᱦᱟᱸ ᱥᱮᱫ ᱥᱟᱸᱜᱮ ᱦᱚᱲ ᱠᱚ ᱛᱟᱦᱮᱱᱟ, ᱟᱞᱮ ᱫᱚ ᱩᱱᱠᱩᱣᱟᱜ ᱜᱮᱞᱮ ᱟᱸᱡᱚᱢᱟ᱾ ᱛᱚ ᱤᱧᱟᱹᱜ ᱢᱮᱱ ᱨᱮᱭᱟᱜ, ᱱᱩᱠᱩ ᱫᱚ ᱵᱟᱝᱜᱟᱞ ᱥᱚᱨᱠᱟᱨ, ᱯᱩᱞᱤᱥ ᱯᱨᱚᱥᱟᱥᱚᱱ ᱠᱟᱹᱱᱩᱱ ᱨᱮᱭᱟᱜ ᱱᱤᱛᱤ ᱥᱤᱫᱷᱟᱱᱛ ᱫᱚ ᱵᱟᱠᱚ ᱢᱟᱱᱟᱣ ᱵᱟᱛᱟᱣᱮᱫᱼᱟ᱾ ᱟᱨ ᱡᱟᱦᱟᱸ ᱥᱮᱫ ᱦᱚᱲ ᱰᱷᱮᱨ, ᱚᱱᱛᱮ ᱵᱷᱳᱴ ᱰᱷᱮᱨ, ᱚᱱᱠᱟ ᱩᱭᱦᱟᱹᱨ ᱠᱟᱛᱮ ᱱᱩᱠᱩ ᱢᱟᱹᱡᱷᱤ ᱯᱟᱨᱜᱟᱱᱟ ᱢᱟᱦᱟᱞ ᱨᱤᱱ ᱦᱚᱲ ᱠᱚ ᱥᱟᱯᱳᱨᱴᱮᱰ ᱠᱚᱣᱟ, ᱡᱟᱦᱟᱸ ᱵᱤᱞᱠᱩᱞ ᱚᱱᱱᱭᱟᱭᱯᱩᱨᱱ ᱠᱟᱹᱢᱤ ᱠᱟᱱᱟ᱾ ᱛᱚ ᱱᱚᱣᱟ ᱢᱟᱢᱞᱟ ᱨᱮ ᱱᱤᱛ ᱵᱟᱱᱟᱨ ᱢᱟᱢᱞᱟ ᱨᱮᱜᱮ ᱟᱞᱮᱭᱟᱜ ᱰᱤᱢᱟᱱᱰ ᱡᱮ ᱢᱟᱹᱡᱷᱤ ᱯᱟᱨᱜᱟᱱᱟ ᱢᱟᱦᱟᱞ ᱦᱚᱸᱠᱚ ᱥᱩᱫᱷᱟᱹᱨᱚᱜ ᱢᱟ, ᱛᱷᱟᱱᱟ ᱯᱩᱞᱤᱥ ᱡᱤᱞᱟ ᱯᱨᱚᱥᱟᱥᱚᱱ ᱦᱚᱸᱠᱚ ᱥᱩᱫᱷᱟᱹᱨᱚᱜ ᱢᱟ, ᱟᱨ ᱵᱟᱝᱜᱟᱞ ᱥᱚᱨᱠᱟᱨ ᱦᱚᱸᱭ ᱥᱩᱫᱷᱟᱹᱨᱚᱜ ᱢᱟ᱾ ᱠᱟᱨᱚᱱ ᱢᱚᱨ ᱡᱚᱝᱜᱚᱞᱯᱩᱨ ᱟᱹᱛᱩ ᱨᱮᱭᱟᱜ ᱜᱷᱚᱴᱚᱱᱟ ᱤᱫᱤ ᱠᱟᱛᱮ ᱱᱮᱥᱱᱟᱞ ᱦᱤᱭᱩᱢᱮᱱ ᱨᱟᱭᱤᱴᱥ ᱠᱚᱢᱤᱥᱚᱱ ᱦᱚᱸ ᱠᱟᱛᱷᱟ ᱮᱢᱟᱫᱮ ᱛᱟᱦᱮᱸᱫ, ᱩᱱᱠᱩ ᱦᱚᱸ ᱠᱮᱥ ᱠᱚ ᱯᱷᱟᱭᱤᱞ ᱠᱮᱜᱼᱟ᱾ ᱵᱟᱝᱜᱟᱞ ᱥᱚᱨᱠᱟᱨ ᱮᱠᱥᱚᱱ ᱴᱮᱠᱮᱱ ᱨᱤᱯᱳᱨᱴ ᱠᱚ ᱠᱚᱭ ᱠᱮᱫᱮᱭᱟ, ᱵᱟᱭ ᱮᱢ ᱫᱟᱲᱮᱭᱟᱫᱼᱟ᱾ ᱤᱱᱟᱹ ᱛᱟᱭᱚᱢ ᱤᱧ ᱦᱚᱸ ᱢᱤᱫ ᱫᱤᱱ ᱢᱚᱨ ᱡᱚᱝᱜᱚᱞᱯᱩᱨ ᱟᱹᱛᱩ ᱥᱮᱱᱚᱜ ᱤᱧ ᱥᱟᱯᱲᱟᱣ ᱞᱮᱱᱟ᱾ ᱟᱹᱛᱩ ᱥᱩᱨ ᱨᱮ ᱟᱜᱼᱥᱟᱨ ᱠᱟᱹᱯᱤ ᱟᱛᱮ ᱠᱚ ᱮᱥᱮᱫ ᱠᱤᱫᱤᱧᱟ, ᱵᱟᱠᱚ ᱥᱮᱱ ᱦᱚᱪᱚᱣᱟᱫᱤᱧᱟ᱾ ᱛᱚ ᱱᱚᱣᱟ ᱠᱚᱛᱮ ᱱᱚᱝᱠᱟ ᱵᱩᱡᱷᱟᱹᱜ ᱠᱟᱱᱟ ᱡᱮ ᱵᱟᱝᱜᱟᱞ ᱨᱮᱫᱚ ᱠᱟᱹᱱᱩᱱ ᱠᱟ ᱨᱟᱡᱽ ᱫᱚ ᱵᱟᱝᱟ, ᱡᱚᱝᱜᱚᱞ ᱨᱟᱡᱽ ᱪᱟᱞᱟᱜ ᱠᱟᱱᱟ᱾ ᱟᱨ ᱱᱚᱣᱟ ᱠᱟᱨᱚᱱ ᱛᱮᱜᱮ ᱛᱮᱦᱮᱧ ᱱᱚᱰᱮ ᱫᱷᱟᱨᱱᱟ ᱮᱢ ᱠᱟᱛᱮ ᱨᱟᱡᱽᱯᱟᱞ ᱥᱟᱞᱟᱜ ᱧᱟᱯᱟᱢ ᱨᱮᱭᱟᱜ ᱤᱪᱪᱷᱟ ᱫᱚᱦᱚ ᱞᱟᱜᱼᱟ, ᱢᱮᱱᱠᱷᱟᱱ ᱯᱟᱞᱮᱫ ᱧᱟᱯᱟᱢ ᱵᱟᱭ ᱦᱩᱭ ᱫᱟᱲᱮᱭᱟᱜ ᱨᱮᱦᱚᱸ ᱟᱞᱮᱭᱟᱜ ᱜᱮᱭᱟᱯᱚᱱ ᱯᱚᱛᱨᱚ ᱪᱮ ᱢᱮᱢᱳᱨᱮᱱᱰᱟᱢ ᱫᱚ ᱱᱟᱦᱟᱜ ᱞᱮ ᱮᱢᱟᱭᱟ᱾ ᱟᱨ ᱱᱚᱣᱟ ᱞᱟᱹᱜᱤᱫ ᱛᱮᱜᱮ ᱯᱩᱨᱟᱹ ᱵᱟᱝᱜᱟᱞ ᱨᱮ ᱵᱟᱝᱜᱟᱞ ᱥᱚᱨᱠᱟᱨ, ᱡᱤᱞᱟ ᱣᱟᱭᱤᱡ ᱯᱩᱞᱤᱥ ᱯᱨᱚᱥᱟᱥᱚᱱ, ᱛᱷᱟᱱᱟ ᱤᱱᱪᱟᱨᱡᱽ ᱟᱨ ᱢᱟᱹᱡᱷᱤ ᱯᱟᱨᱜᱟᱱᱟ ᱢᱟᱦᱟᱞ ᱠᱚᱦᱚᱸ ᱱᱚᱣᱟ ᱠᱚ ᱵᱟᱰᱟᱭ ᱢᱟ ᱡᱮ ᱱᱚᱣᱟ ᱴᱷᱤᱠ ᱵᱟᱭ ᱦᱩᱭᱩᱜ ᱠᱟᱱᱟ᱾ ᱛᱚ 22 ᱢᱟᱭ 2023 ᱛᱟᱹᱨᱤᱠᱷ ᱨᱮ ᱯᱩᱨᱟᱹ ᱵᱟᱝᱜᱟᱞ ᱵᱚᱱᱫ ᱨᱮᱭᱟᱜ ᱰᱟᱠᱨᱟ ᱦᱩᱭ ᱟᱠᱟᱱᱟ ᱟᱨ ᱵᱚᱱᱫᱚ ᱦᱩᱭᱩᱜᱼᱟ᱾ ᱡᱮᱭᱥᱮ 17 ᱮᱯᱨᱤᱞ 2023 ᱛᱟᱹᱨᱤᱠᱷ ᱨᱮ ᱵᱟᱝᱜᱟᱞ ᱵᱚᱱᱫᱚ ᱦᱩᱭ ᱞᱮᱱᱟ, ᱫᱚᱠᱠᱷᱤᱱ ᱫᱤᱱᱟᱡᱽᱯᱩᱨ ᱨᱮ ᱟᱹᱫᱤᱵᱟᱹᱥᱤ ᱢᱚᱦᱤᱞᱟ ᱠᱚ ᱪᱮᱛᱟᱱ ᱨᱮ ᱚᱱᱱᱭᱟᱭ ᱚᱛᱛᱟᱪᱟᱨ ᱠᱷᱤᱞᱟᱯ ᱨᱮ᱾ ᱤᱱᱟᱹ ᱛᱟᱭᱚᱢ 30 ᱡᱩᱱ 2023 ᱛᱟᱹᱨᱤᱠᱷ ᱨᱮ ᱵᱤᱥᱣ ᱥᱟᱨᱱᱟ ᱫᱷᱚᱨᱚᱢ ᱠᱳᱰ ᱡᱚᱱᱚᱥᱚᱵᱷᱟ ᱠᱳᱞᱠᱟᱛᱟ ᱨᱮᱭᱟᱜ ᱵᱨᱤᱜᱮᱰ ᱯᱮᱨᱮᱰ ᱜᱨᱟᱣᱩᱱᱰ ᱨᱮ ᱥᱟᱯᱲᱟᱜᱼᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ, ᱛᱨᱤᱯᱩᱨᱟ, ᱚᱨᱩᱱᱟᱪᱚᱞ ᱯᱨᱚᱫᱮᱥ ᱨᱤᱱ 400 ᱜᱟᱱ ᱵᱞᱚᱠ ᱨᱤᱱ ᱥᱮᱸᱜᱮᱞ ᱚᱵᱷᱤᱭᱟᱱ ᱨᱤᱱ ᱟᱹᱭᱩᱨᱤᱭᱟᱹ, ᱠᱟᱹᱢᱤᱭᱟᱹ ᱟᱨ ᱥᱚᱢᱚᱨᱛᱷᱚᱠ ᱠᱚ, ᱩᱱᱠᱩ ᱞᱮ ᱱᱮᱣᱛᱟ ᱟᱠᱟᱫ ᱠᱚᱣᱟ᱾ ᱠᱟᱨᱡᱚᱠᱚᱨᱛᱟ ᱠᱟᱱᱟ ᱠᱚ ᱦᱤᱡᱩᱜᱼᱟ, ᱯᱞᱟᱥ 50 ᱞᱟᱠᱷ ᱦᱚᱲ 2011 ᱨᱮᱭᱟᱜ ᱡᱚᱱᱚᱜᱚᱬᱱᱟ ᱨᱮ ᱥᱟᱨᱱᱟ ᱫᱷᱚᱨᱚᱢ ᱠᱚ ᱚᱞ ᱞᱟᱜᱼᱟ ᱚᱱᱭᱚ ᱚᱱᱭᱚ ᱠᱚᱞᱚᱢ ᱨᱮ, ᱮᱱᱤ ᱟᱫᱟᱨ ᱠᱚᱞᱚᱢ ᱨᱮ, ᱛᱚ ᱩᱱᱠᱩ 50 ᱞᱟᱠᱷ ᱟᱹᱫᱤᱵᱟᱹᱥᱤ, ᱥᱟᱱᱛᱟᱲ, ᱞᱟᱲᱠᱟ, ᱢᱩᱸᱰᱟᱹ, ᱩᱨᱟᱣ, ᱵᱷᱩᱢᱤᱡᱽ ᱤᱛᱭᱟᱫᱤ, ᱩᱱᱠᱩ ᱦᱚᱸᱠᱚ ᱱᱮᱣᱛᱟᱜ ᱠᱟᱱᱟ ᱪᱮ 50 ᱞᱟᱠᱷ ᱦᱚᱲ ᱥᱟᱨᱱᱟ ᱫᱷᱚᱨᱚᱢ ᱯᱮ ᱚᱞ ᱞᱟᱜᱼᱟ ᱟᱨ ᱠᱳᱞᱠᱟᱛᱟ ᱨᱮ ᱵᱤᱥᱥᱚ ᱥᱟᱨᱱᱟ ᱫᱷᱚᱨᱚᱢ ᱠᱳᱰ ᱡᱚᱱᱥᱚᱵᱷᱟ ᱦᱩᱭᱩᱜ ᱠᱟᱱᱟ, ᱟᱯᱮ ᱦᱤᱡᱩᱜ ᱯᱮ᱾ ᱟᱨ ᱚᱱᱠᱟᱜᱮ ᱥᱟᱱᱛᱟᱞᱤ ᱯᱟᱹᱨᱥᱤ ᱟᱨ ᱚᱞᱪᱤᱠᱤ ᱡᱷᱟᱲᱠᱷᱚᱸᱰ ᱨᱮ ᱯᱨᱚᱛᱷᱚᱢ ᱨᱟᱡᱽᱵᱷᱟᱥᱟ ᱵᱮᱱᱟᱜ ᱢᱟ, ᱱᱚᱣᱟ ᱞᱟᱹᱜᱤᱫ ᱱᱤᱛ ᱵᱷᱟᱨᱚᱛ ᱫᱤᱥᱚᱢ ᱨᱮ ᱯᱨᱟᱭ 100 ᱞᱟᱠᱷ ᱥᱟᱱᱛᱟᱞ ᱢᱮᱱᱟᱜ ᱠᱚᱣᱟ᱾ ᱟᱨᱦᱚᱸ ᱱᱮᱯᱟᱞ, ᱵᱷᱩᱴᱟᱱ, ᱵᱟᱝᱞᱟᱫᱮᱥ ᱨᱮᱦᱚᱸ ᱢᱮᱱᱟᱜ ᱠᱚᱣᱟ᱾ ᱩᱱᱠᱩ ᱦᱚᱸᱞᱮ ᱱᱮᱣᱛᱟᱭᱮᱫ ᱠᱚᱣᱟ ᱡᱮ ᱥᱟᱞᱠᱷᱟᱱ ᱢᱩᱨᱢᱩ ᱟᱹᱭᱩᱨ ᱛᱮ ᱟᱨ ᱥᱟᱱᱛᱟᱞᱤ ᱵᱷᱟᱥᱟ ᱢᱳᱨᱪᱟ ᱞᱟᱲᱟᱣᱱᱟ ᱛᱮ ᱥᱟᱱᱛᱟᱞᱤ ᱯᱟᱹᱨᱥᱤ 22 ᱰᱤᱥᱮᱢᱵᱚᱨ 2003 ᱥᱟᱞ ᱨᱮ ᱚᱥᱴᱚᱢ ᱛᱟᱹᱞᱤᱠᱟ ᱨᱮ ᱚᱱᱛᱚᱨᱵᱷᱩᱠᱛᱚᱭᱮᱱᱟ᱾ ᱢᱮᱱᱠᱷᱟᱱ ᱡᱷᱟᱲᱠᱷᱚᱸᱰ ᱥᱚᱨᱠᱟᱨ ᱱᱤᱛ ᱦᱟᱹᱵᱤᱡ ᱱᱚᱣᱟ ᱨᱟᱡᱽ ᱵᱷᱟᱥᱟ ᱵᱟᱭ ᱵᱮᱱᱟᱣ ᱟᱠᱟᱫᱼᱟ᱾ ᱚᱱᱟ ᱦᱚᱸ ᱢᱟᱢᱞᱟ ᱠᱳᱞᱠᱟᱛᱟ ᱨᱮᱭᱟᱜ ᱵᱨᱤᱜᱮᱰ ᱯᱮᱨᱮᱰ ᱜᱨᱟᱣᱩᱱᱰ ᱨᱮ 30 ᱡᱩᱱ 2023 ᱨᱮᱭᱟᱜ ᱵᱤᱥᱟᱞ ᱡᱚᱱᱚᱥᱚᱵᱷᱟ, 4-5 ᱞᱟᱠᱷ ᱦᱚᱲ ᱦᱤᱡᱩᱜ ᱨᱮᱭᱟᱜ ᱞᱮ ᱟᱥᱟᱭᱮᱫᱟ᱾ ᱟᱨ ᱱᱚᱣᱟ ᱢᱟᱨᱟᱝ ᱡᱚᱱᱚᱥᱚᱵᱷᱟ ᱫᱚ ᱟᱢᱮᱨᱤᱠᱟ ᱨᱮ 300 ᱥᱟᱞ ᱜᱟᱱ ᱦᱮᱸᱫᱮ ᱦᱚᱲ ᱱᱤᱜᱽᱨᱳ ᱠᱚ ᱜᱩᱞᱟᱢ ᱠᱚ ᱛᱟᱦᱮᱸ ᱠᱟᱱᱟ᱾ ᱩᱱᱠᱩ ᱫᱚ ᱵᱷᱳᱴ ᱵᱟᱠᱚ ᱮᱢ ᱫᱟᱲᱮᱭᱟᱜᱼᱟ, ᱵᱟᱠᱚ ᱚᱞ ᱯᱟᱲᱦᱟᱣ ᱫᱟᱲᱮᱭᱟᱜᱼᱟ, ᱥᱚᱨᱠᱟᱨ ᱨᱮ ᱵᱟᱠᱚ ᱠᱟᱹᱢᱤ ᱫᱟᱲᱮᱭᱟᱜᱼᱟ, ᱨᱮᱞ ᱨᱮ ᱵᱟᱠᱚ ᱫᱮᱡ ᱫᱟᱲᱮᱭᱟᱜᱼᱟ, ᱦᱳᱴᱮᱞ ᱨᱮ ᱵᱟᱠᱚ ᱡᱚᱢ ᱫᱟᱲᱮᱭᱟᱜᱼᱟ᱾ ᱟᱨ ᱚᱱᱠᱟᱱ ᱦᱚᱲ ᱠᱚ ᱢᱤᱫᱴᱟᱝ ᱦᱮᱸᱫᱮ ᱱᱤᱜᱽᱨᱳ ᱦᱚᱲ ᱟᱠᱚ ᱛᱟᱞᱟ ᱠᱷᱚᱡ ᱰᱟᱠᱛᱟᱨ ᱢᱟᱨᱴᱤᱱ ᱞᱩᱛᱷᱟᱨ ᱠᱤᱝ ᱡᱩᱱᱤᱭᱟᱨ, ᱩᱱᱤ ᱢᱤᱫᱴᱟᱝ ᱠᱩᱠᱢᱩᱭ ᱮᱢᱟᱫ ᱠᱚᱣᱟ, ᱫᱮᱞᱟ ᱵᱚᱱ ᱠᱳᱞᱠᱟᱛᱟ ᱨᱮᱵᱚ ᱡᱟᱣᱨᱟᱜᱼᱟ᱾ ᱢᱟᱱᱮ ᱟᱢᱮᱨᱤᱠᱟ ᱨᱮᱭᱟᱜ ᱠᱳᱞᱠᱟᱛᱟ, ᱣᱟᱥᱤᱝᱴᱚᱱ ᱨᱮ 28 ᱟᱜᱚᱥᱴ 1963 ᱛᱟᱹᱨᱤᱠᱷ ᱨᱮ᱾ ᱟᱨ ᱡᱮᱛᱮ ᱦᱮᱸᱫᱮ ᱦᱚᱲᱮ ᱢᱮᱛᱟᱫ ᱠᱚᱣᱟ, 300 ᱥᱟᱞ ᱠᱷᱚᱡ ᱜᱩᱞᱟᱢ ᱞᱮᱠᱟ ᱢᱮᱱᱟᱜ ᱵᱚᱣᱟ, ᱫᱮᱞᱟ ᱵᱚᱱ ᱢᱤᱫ ᱴᱷᱮᱱ ᱵᱚ ᱡᱟᱣᱨᱟᱜᱼᱟ, ᱤᱧ ᱟᱯᱮ ᱜᱩᱞᱟᱢᱤ ᱠᱷᱚᱡ ᱤᱧ ᱟᱡᱟᱫ ᱯᱮᱭᱟ, ᱤᱧ ᱟᱯᱮ ᱡᱩᱢᱤᱫ ᱠᱟᱛᱮᱧ ᱡᱤᱛᱠᱟᱹᱨ ᱯᱮᱭᱟ᱾ ᱞᱮᱠᱤᱱ ᱠᱳᱞᱠᱟᱛᱟ ᱦᱤᱡᱩᱜ ᱦᱩᱭᱩᱜᱼᱟ, ᱟᱢᱮᱨᱤᱠᱟ ᱨᱮᱭᱟᱜ ᱠᱳᱞᱠᱟᱛᱟ᱾ ᱟᱨ 28 ᱟᱜᱚᱥᱴ 1963 ᱥᱟᱞ ᱨᱮ ᱩᱱᱟᱹᱜ ᱥᱟᱸᱜᱮ ᱦᱮᱸᱫᱮ ᱦᱚᱲ ᱠᱚ ᱡᱟᱣᱨᱟᱭᱮᱱᱟ, ᱩᱱᱟᱹᱜ ᱚᱠᱟ ᱫᱷᱟᱹᱨᱛᱤ ᱨᱮᱦᱚᱸ ᱦᱚᱲ ᱵᱟᱠᱚ ᱡᱟᱣᱨᱟ ᱞᱮᱱᱟ᱾ ᱟᱨ ᱢᱟᱨᱴᱤᱱ ᱞᱩᱛᱷᱟᱨ ᱠᱤᱝ ᱡᱩᱱᱤᱭᱟᱨ ᱱᱚᱣᱟ ᱜᱮ ᱢᱮᱛᱟᱫ ᱠᱚᱣᱟᱭ ᱡᱮ ᱮᱥᱮᱞ ᱦᱚᱲ ᱦᱚᱸ ᱦᱮᱸᱫᱮ ᱦᱚᱲ ᱦᱚᱸ ᱤᱥᱚᱨ ᱵᱟᱵᱟ ᱜᱮ ᱡᱚᱱᱚᱢ ᱟᱠᱟᱫ ᱵᱚᱣᱟᱭ᱾ ᱮᱥᱮᱞ ᱦᱚᱲ ᱠᱚᱣᱟᱜ ᱢᱟᱭᱟᱝ ᱦᱚᱸ ᱟᱨᱟᱜ ᱜᱮᱭᱟ ᱟᱨ ᱟᱵᱚ ᱦᱮᱸᱫᱮ ᱦᱚᱲ ᱠᱚᱣᱟᱜ ᱢᱟᱭᱟᱝ ᱦᱚᱸ ᱟᱨᱟᱜ ᱜᱮᱭᱟ, ᱢᱟᱱᱮ ᱟᱵᱚ ᱵᱚ ᱥᱚᱢᱟᱱ ᱜᱮᱭᱟ᱾ ᱟᱨ ᱟᱢᱮᱨᱤᱠᱟ ᱨᱮᱭᱟᱜ ᱥᱚᱝᱵᱤᱫᱷᱟᱱ ᱨᱮᱦᱚᱸ ᱟᱵᱚ ᱦᱮᱸᱫᱮ ᱦᱚᱲ ᱠᱚ ᱞᱟᱹᱜᱤᱫ ᱡᱮᱛᱮ ᱞᱮᱠᱟᱱᱟᱜ ᱱᱮᱭᱟᱭ ᱟᱨ ᱚᱫᱷᱤᱠᱟᱨ ᱚᱞ ᱟᱠᱟᱨ ᱛᱮ ᱢᱮᱱᱟᱜᱼᱟ᱾ ᱢᱮᱱᱠᱷᱟᱱ ᱵᱟᱵᱚ ᱡᱩᱢᱤᱫᱚᱜ ᱠᱟᱱᱛᱮ, ᱟᱣᱟᱡᱽ ᱵᱟᱵᱚ ᱨᱟᱠᱟᱵᱮᱫ ᱛᱮ ᱱᱤᱛ ᱦᱟᱹᱵᱤᱡ ᱛᱟᱭᱚᱢ ᱟᱠᱟᱱᱟ ᱵᱚ, ᱜᱩᱞᱟᱢ ᱞᱮᱠᱟ ᱢᱮᱱᱟᱜ ᱵᱚᱣᱟ᱾ ᱛᱚ ᱚᱱᱮ ᱡᱮ ᱦᱮᱸᱫᱮ ᱦᱚᱲ 300 ᱥᱟᱞ ᱜᱩᱞᱟᱢ ᱠᱚ ᱛᱟᱦᱮᱸ ᱠᱟᱱ ᱵᱟᱫ ᱡᱩᱢᱤᱫ ᱮᱱᱟ ᱠᱚ, ᱡᱟᱣᱨᱟ ᱮᱱᱟ ᱠᱚ, ᱡᱤᱛᱠᱟᱹᱨ ᱮᱱᱟ ᱠᱚ, ᱟᱨ ᱛᱟᱭᱚᱢ ᱛᱮ ᱢᱤᱫᱴᱟᱝ ᱦᱮᱸᱫᱮ ᱦᱚᱲ ᱵᱟᱨᱟᱠ ᱳᱵᱟᱢᱟ ᱟᱢᱮᱨᱤᱠᱟ ᱨᱤᱱᱤᱡ ᱨᱟᱥᱴᱨᱚᱯᱚᱛᱤ ᱦᱚᱸᱭ ᱵᱮᱱᱟᱣ ᱮᱱᱟ᱾ ᱛᱚ ᱱᱚᱣᱟ 30ᱥᱮ ᱡᱩᱱ ᱫᱚ ᱵᱤᱨ ᱵᱟᱱᱴᱟ ᱥᱤᱫᱩ ᱢᱩᱨᱢᱩ ᱛᱮᱠᱚᱣᱟᱜ ᱟᱹᱭᱩᱨ ᱛᱮ ᱡᱟᱦᱟᱸ ᱥᱟᱱᱛᱟᱞ ᱵᱤᱫᱽᱨᱳᱦ ᱦᱩᱭ ᱞᱮᱱᱟ 1855 ᱥᱟᱞ ᱨᱮ ᱤᱝᱨᱮᱡᱽ ᱠᱚᱣᱟᱜ ᱠᱷᱤᱞᱟᱯ, ᱟᱨ ᱥᱟᱱᱛᱟᱞ ᱯᱟᱨᱜᱟᱱᱟ ᱵᱚ ᱡᱤᱛᱠᱟᱹᱨ ᱞᱟᱜᱼᱟ᱾ ᱟᱨ ᱚᱱᱟ ᱥᱟᱱᱛᱟᱞ ᱯᱟᱨᱜᱟᱱᱟ ᱵᱚ ᱡᱤᱛᱠᱟᱹᱨ ᱞᱮᱫ ᱞᱮᱠᱟᱜᱮ ᱵᱷᱟᱨᱚᱛ ᱨᱤᱱ ᱟᱹᱫᱤᱵᱟᱹᱥᱤ 30 ᱡᱩᱱ ᱦᱩᱞ ᱢᱟᱦᱟ ᱦᱤᱞᱳᱜ ᱜᱩᱞᱟᱢᱤ ᱠᱷᱚᱡ ᱟᱡᱟᱫᱤ ᱞᱟᱹᱜᱤᱫ ᱟᱹᱫᱤᱵᱟᱹᱥᱤ ᱠᱨᱟᱱᱛᱤ ᱨᱮᱭᱟᱜ ᱜᱷᱳᱥᱱᱟ ᱱᱚᱰᱮ ᱠᱳᱞᱠᱟᱛᱟ ᱵᱨᱤᱜᱮᱰ ᱯᱮᱨᱮᱰ ᱠᱷᱚᱡ ᱦᱩᱭᱩᱜᱼᱟ᱾ ᱟᱨ ᱟᱥᱚᱜᱼᱟ ᱡᱟᱦᱟᱸ ᱛᱤᱱᱟᱹᱜ ᱥᱟᱨᱱᱟ ᱧᱟᱢ ᱠᱚ, ᱫᱩᱞᱟᱹᱲ ᱠᱚ ᱦᱤᱡᱩᱜ ᱟᱠᱚ, ᱡᱟᱦᱟᱸ ᱛᱤᱱᱟᱹᱜ ᱥᱟᱱᱛᱟᱞᱤ ᱯᱟᱹᱨᱥᱤ ᱫᱩᱞᱟᱹᱲ ᱠᱚ ᱦᱤᱡᱩᱜᱼᱟ᱾ ᱟᱨ ᱱᱩᱭ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱦᱮᱢᱟᱱᱛ ᱥᱚᱨᱮᱱ ᱛᱮᱦᱮᱧ ᱠᱷᱚᱡ 10 ᱫᱤᱱ ᱦᱟᱹᱵᱤᱡ ᱥᱟᱛ ᱨᱟᱡᱽ ᱨᱮ ᱢᱚᱬᱮ ᱜᱚᱴᱮᱡ ᱥᱟᱣᱟᱞ ᱱᱩᱭ ᱪᱮᱛᱟᱱ ᱨᱮ ᱠᱩᱞᱤᱭᱮ ᱠᱟᱱᱟ, ᱡᱚᱵᱟᱵ ᱫᱚ᱾ ᱢᱩᱠᱷᱭᱚᱢᱚᱱᱛᱨᱤ ᱦᱮᱢᱟᱱᱛ ᱥᱚᱨᱮᱱ ᱡᱚᱵᱟᱵ ᱫᱚ᱾ 1 ᱱᱚᱢᱵᱚᱨ ᱥᱟᱣᱟᱞ ᱦᱩᱭᱩᱜ ᱠᱟᱱᱟ ᱡᱮ 5 ᱢᱟᱭ 2023 ᱰᱟᱸᱰᱵᱩᱥ ᱟᱹᱛᱩᱭ ᱥᱮᱱ ᱞᱮᱱᱟ ᱜᱩᱨᱩ ᱜᱚᱢᱠᱮ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱦᱤᱞᱳᱜ᱾ ᱛᱚ ᱱᱩᱭ ᱫᱚ ᱜᱩᱨᱩ ᱜᱚᱢᱠᱮ ᱚᱯᱚᱢᱟᱱᱤᱛ ᱠᱮᱫᱮᱭᱟᱭ᱾ ᱜᱩᱨᱩ ᱜᱚᱢᱠᱮᱭᱟᱜ ᱠᱩᱠᱢᱩ ᱛᱟᱦᱮᱸ ᱠᱟᱱᱟ, "ᱚᱞ ᱛᱟᱢ, ᱨᱚᱲ ᱛᱟᱢ, ᱫᱷᱚᱨᱚᱢ ᱛᱟᱢ ᱵᱟᱧᱪᱟᱣ ᱢᱮ, ᱵᱟᱝᱠᱷᱟᱱᱮᱢ ᱟᱫᱚᱜᱼᱟ᱾" ᱛᱚ ᱱᱩᱭ ᱦᱮᱢᱟᱱᱛ ᱥᱚᱨᱮᱱ ᱥᱚᱨᱠᱟᱨ ᱫᱚ ᱱᱤᱛ ᱦᱟᱹᱵᱤᱡ ᱥᱟᱱᱛᱟᱞᱤ ᱯᱟᱹᱨᱥᱤ ᱚᱞᱪᱤᱠᱤ ᱥᱟᱞᱟᱜ ᱛᱮ ᱡᱷᱟᱲᱠᱷᱚᱸᱰ ᱨᱮᱭᱟᱜ ᱨᱟᱡᱽ ᱵᱷᱟᱥᱟ ᱵᱟᱭ ᱵᱮᱱᱟᱣ ᱠᱮᱜᱼᱟ᱾ ᱡᱚᱫᱽᱫᱚᱯᱤ ᱥᱟᱱᱛᱟᱞᱤ ᱵᱷᱟᱥᱟ ᱫᱚ ᱨᱟᱥᱴᱨᱤᱭᱚ ᱢᱟᱱᱚᱛ ᱮ ᱧᱟᱢ ᱟᱠᱟᱫ, ᱟᱨ ᱨᱟᱡᱽ ᱵᱷᱟᱥᱟ ᱢᱟ ᱵᱟᱭ ᱵᱮᱱᱟᱣᱮᱜᱼᱟ᱾ ᱱᱩᱭ ᱨᱤᱱ ᱠᱷᱨᱤᱥᱴᱟᱱ MLA, MP ᱠᱚ ᱚᱞᱪᱤᱠᱤ ᱫᱤᱱ ᱠᱚ ᱵᱤᱨᱳᱫᱷᱮᱜᱼᱟ᱾ ᱛᱚ ᱱᱩᱭ ᱦᱮᱢᱟᱱᱛ ᱥᱚᱨᱮᱱ ᱱᱚᱣᱟ ᱨᱮᱭᱟᱜ ᱡᱚᱵᱟᱵ ᱮᱢᱚᱜ ᱦᱩᱭ ᱟᱭᱟ᱾ ᱫᱚᱥᱟᱨ ᱯᱨᱚᱥᱱᱚ ᱫᱚ ᱦᱩᱭᱩᱜ ᱠᱟᱱᱟ ᱥᱟᱨᱱᱟ ᱫᱷᱚᱨᱚᱢ ᱠᱳᱰ᱾ ᱥᱟᱨᱱᱟ ᱫᱷᱚᱨᱚᱢ ᱠᱳᱰ ᱵᱚᱫᱚᱞ ᱛᱮ ᱱᱩᱭ ᱦᱮᱢᱟᱱᱛ ᱥᱚᱨᱮᱱ 11 ᱱᱚᱵᱷᱮᱢᱵᱚᱨ 2020 ᱥᱟᱞ ᱨᱮ ᱵᱤᱫᱷᱟᱱ ᱥᱚᱵᱷᱟ ᱨᱮ ᱯᱟᱥ ᱠᱮᱜᱼᱟᱭ ᱥᱟᱨᱱᱟ ᱟᱹᱫᱤᱵᱟᱹᱥᱤ ᱫᱷᱚᱨᱚᱢ ᱠᱳᱰ᱾ ᱚᱸᱰᱮ ᱟᱹᱫᱤᱵᱟᱹᱥᱤ ᱠᱷᱚᱡ ᱟᱠᱟᱫᱟᱭ ᱠᱷᱨᱤᱥᱴᱟᱱ ᱠᱚ ᱠᱩᱥᱤ ᱦᱚᱪᱚ ᱠᱚ ᱞᱟᱹᱜᱤᱫ, ᱵᱷᱳᱴ ᱞᱟᱹᱜᱤᱫ, ᱟᱨ ᱵᱤᱱᱟ ᱨᱟᱡᱽᱯᱟᱞᱟᱜ ᱫᱚᱥᱠᱚᱛ ᱛᱮ ᱫᱤᱞᱞᱤ ᱵᱷᱮᱡᱟ ᱠᱟᱫᱟᱭ᱾ ᱛᱚ ᱯᱨᱚᱥᱛᱟᱵ ᱟᱨᱦᱚᱸ ᱦᱮᱡ ᱨᱩᱣᱟᱹᱲ ᱮᱱᱟ᱾ ᱢᱮᱱᱠᱷᱟᱱ ᱦᱚᱲ ᱠᱚ ᱮᱲᱮ ᱠᱚ ᱞᱟᱹᱜᱤᱫ ᱜᱚᱴᱟ ᱞᱟᱹᱰᱩ ᱢᱤᱴᱷᱟᱹᱭ ᱦᱟᱹᱴᱤᱧ ᱠᱮᱜᱼᱟ ᱡᱮ ᱟᱵᱚᱣᱟᱜ ᱫᱚ ᱥᱟᱨᱱᱟ ᱫᱷᱚᱨᱚᱢ ᱠᱳᱰ ᱫᱚ ᱜᱟᱱ ᱮᱱᱟ᱾ ᱛᱚ ᱱᱚᱣᱟ ᱨᱮᱭᱟᱜ ᱡᱚᱵᱟᱵ ᱮᱢᱚᱜ ᱫᱚᱨᱠᱟᱨ᱾ ᱛᱤᱥᱨᱟ ᱯᱨᱚᱥᱱᱚ ᱠᱟᱱᱟ, ᱢᱟᱨᱟᱝ ᱵᱩᱨᱩᱭ ᱟᱹᱠᱷᱨᱤᱧ ᱠᱮᱫᱮᱭᱟ᱾ 5 ᱡᱟᱱᱩᱣᱟᱨᱤ 2023 ᱛᱟᱹᱨᱤᱠᱷ ᱨᱮ ᱵᱷᱟᱨᱚᱛ ᱥᱚᱨᱠᱟᱨ ᱚᱞ ᱠᱟᱛᱮ ᱮᱢᱟᱫ ᱫᱮᱭᱟᱭ ᱡᱮ ᱢᱟᱨᱟᱝ ᱵᱩᱨᱩ, ᱡᱟᱦᱟᱸ ᱯᱟᱨᱟᱥᱱᱟᱛᱷ ᱯᱟᱦᱟᱲ ᱜᱤᱨᱤᱰᱤ ᱡᱤᱞᱟ ᱡᱷᱟᱲᱠᱷᱚᱸᱰ ᱨᱮ ᱢᱮᱱᱟᱜᱼᱟ, ᱚᱱᱟ ᱫᱚ ᱡᱟᱭᱮᱱ ᱫᱷᱚᱨᱚᱢ ᱣᱟᱞᱟ ᱠᱚᱣᱟᱜ ᱠᱟᱱᱟ᱾ ᱢᱮᱱᱠᱷᱟᱱ ᱡᱟᱭᱮᱱ ᱟᱨ ᱥᱟᱱᱛᱟᱞ ᱟᱹᱫᱤᱵᱟᱹᱥᱤ ᱛᱟᱞᱟᱨᱮ ᱠᱮᱥ ᱦᱩᱭ ᱞᱮᱱᱟ ᱟᱨ ᱥᱩᱯᱨᱤᱢ ᱠᱳᱨᱴ ᱞᱚᱱᱰᱚᱱ ᱤᱝᱨᱮᱡᱽ ᱥᱚᱢᱚᱭ 1911, 1911 ᱥᱟᱞ ᱨᱮ ᱚᱸᱰᱮ ᱦᱚᱸ ᱥᱩᱯᱨᱤᱢ ᱠᱳᱨᱴ ᱯᱨᱤᱵᱤ ᱠᱟᱣᱩᱱᱥᱤᱞ ᱯᱷᱟᱭᱥᱞᱟᱭ ᱮᱢ ᱠᱮᱜᱼᱟ ᱡᱮ ᱢᱟᱨᱟᱝ ᱵᱩᱨᱩ ᱫᱚ ᱟᱹᱫᱤᱵᱟᱹᱥᱤ ᱠᱚᱣᱟᱜ ᱠᱟᱱᱟ᱾ ᱢᱟᱨᱟᱝ ᱵᱩᱨᱩ ᱪᱮᱛᱟᱱ ᱨᱮ ᱡᱩᱜᱽ ᱡᱟᱦᱮᱨ ᱛᱷᱟᱱ ᱢᱮᱱᱟᱜᱼᱟ, ᱡᱩᱜᱽ ᱡᱟᱦᱮᱨ ᱢᱟᱹᱡᱷᱤ ᱛᱷᱟᱱ ᱢᱮᱱᱟᱜᱼᱟ, ᱟᱨ ᱨᱮᱵᱷᱮᱱᱤᱭᱩ ᱨᱮᱠᱚᱨᱰ ᱦᱚᱸ ᱢᱟᱨᱟᱝ ᱵᱩᱨᱩ ᱨᱮᱭᱟᱜ ᱫᱚ ᱟᱹᱫᱤᱵᱟᱹᱥᱤ ᱠᱚᱣᱟᱜ ᱜᱮ ᱢᱮᱱᱟᱜᱼᱟ᱾ ᱢᱮᱱᱠᱷᱟᱱ ᱱᱩᱭ ᱦᱮᱢᱟᱱᱛ ᱥᱚᱨᱮᱱ ᱟᱵᱚᱭᱤᱡ ᱢᱟᱨᱟᱝ ᱵᱩᱨᱩ ᱢᱟᱱᱮ ᱢᱟᱨᱟᱝ ᱵᱚᱸᱜᱟ ᱤᱥᱥᱚᱨ, ᱩᱱᱤ ᱟᱹᱠᱷᱨᱤᱧ ᱠᱮᱫᱮᱭᱟ, ᱟᱵᱚᱣᱟᱜ ᱫᱷᱚᱨᱚᱢᱮ ᱟᱹᱠᱷᱨᱤᱧ ᱠᱮᱜᱼᱟ, ᱟᱵᱚᱣᱟᱜ ᱫᱷᱟᱨᱢᱤᱠ ᱢᱟᱱᱱᱚᱛᱟ ᱨᱮᱭᱟᱜ ᱟᱥᱛᱷᱟ ᱟᱨ ᱵᱤᱥᱣᱟᱥ ᱨᱮ ᱟᱹᱰᱤ ᱢᱟᱨᱟᱝ ᱫᱷᱟᱠᱠᱟᱭ ᱮᱢ ᱠᱮᱜᱼᱟ᱾ ᱛᱚ ᱱᱚᱣᱟ ᱞᱟᱹᱜᱤᱫ ᱦᱚᱸ ᱱᱩᱭ ᱡᱚᱵᱟᱵ ᱮᱢᱚᱜ ᱦᱩᱭᱩᱜᱼᱟ᱾ 4 ᱱᱚᱢᱵᱚᱨ ᱫᱚ ᱦᱩᱭᱩᱜ ᱠᱟᱱᱟ ᱯᱨᱚᱥᱱᱚ, ᱱᱩᱭ ᱠᱩᱬᱵᱤ ᱢᱟᱦᱟᱛᱚ ᱠᱚᱭ ᱢᱮᱱᱮᱜᱼᱟ ᱟᱹᱫᱤᱵᱟᱹᱥᱤ ᱵᱟᱱᱟᱣ, ᱟᱨ 8 ᱯᱷᱮᱵᱽᱨᱩᱣᱟᱨᱤ 2018 ᱥᱟᱞ ᱨᱮ ᱚᱞ ᱠᱟᱛᱮ ᱡᱮᱛᱮ JMM ᱨᱤᱱ MLA, MP Bharat ᱥᱚᱨᱠᱟᱨ ᱠᱚ ᱵᱷᱮᱡᱟ ᱟᱫᱮᱭᱟ ᱡᱮ ᱠᱩᱬᱵᱤ ᱦᱚᱸ ᱟᱹᱫᱤᱵᱟᱹᱥᱤ ᱠᱚ ᱵᱮᱱᱟᱜ ᱢᱟ᱾ ᱟᱨ ᱠᱩᱬᱵᱤ ᱠᱚ ᱟᱹᱫᱤᱵᱟᱹᱥᱤ ᱟᱠᱟᱱ ᱠᱷᱟᱱ ᱡᱮᱛᱮ ᱥᱟᱱᱛᱟᱞ ᱠᱚᱣᱟᱜ MLA, MP seat ᱠᱚ ᱨᱮᱡᱟ, ᱡᱮᱛᱮ ᱱᱚᱠᱨᱤ ᱠᱚ ᱨᱮᱡᱟ, ᱡᱮᱛᱮ ᱚᱞᱚᱜ ᱯᱟᱲᱦᱟᱜ ᱥᱤᱴ ᱠᱚ ᱨᱮᱡᱟ, ᱥᱟᱱᱟᱢ ᱦᱟᱥᱟ ᱟᱨ ᱡᱮᱛᱮ ᱞᱮᱠᱟᱱᱟᱜ ᱚᱫᱷᱤᱠᱟᱨ ᱠᱚ ᱨᱮᱡ ᱵᱚᱣᱟ᱾ ᱛᱚ ᱱᱩᱭ ᱦᱮᱢᱟᱱᱛ ᱥᱚᱨᱮᱱ ᱡᱷᱟᱲᱠᱷᱚᱸᱰ ᱢᱩᱠᱷᱭᱚᱢᱚᱱᱛᱨᱤ, ᱱᱩᱭ ᱢᱟ ᱟᱹᱫᱤᱵᱟᱹᱥᱤ ᱜᱚᱜᱚᱡ ᱢᱩᱠᱷᱭᱚᱢᱚᱱᱛᱨᱤ ᱠᱟᱱᱟᱭ᱾ ᱠᱩᱬᱵᱤ ᱠᱚ ᱱᱤᱛ ᱡᱳᱨ ᱡᱚᱵᱚᱨᱡᱚᱥᱛᱤ ᱟᱹᱫᱤᱵᱟᱹᱥᱤ ᱵᱮᱱᱟᱜ ᱥᱟᱱᱟ ᱠᱚ ᱠᱟᱱᱟ᱾ ᱟᱨ ᱱᱚᱝᱠᱟᱱᱟᱜ ᱜᱷᱚᱴᱱᱟ ᱱᱚᱜᱼᱚᱭ ᱢᱟᱱᱤᱯᱩᱨ ᱨᱮ 10 ᱫᱤᱱ ᱢᱟᱲᱟᱝ ᱦᱩᱭ ᱟᱠᱟᱱᱟ᱾ ᱱᱤᱛ ᱯᱨᱟᱭ 74 ᱦᱚᱲ ᱠᱚ ᱜᱚᱡ ᱮᱱᱟ ᱟᱹᱫᱤᱵᱟᱹᱥᱤ ᱵᱮᱱᱟᱜ ᱨᱮᱡ ᱨᱮᱯᱮᱡ ᱨᱮ᱾ ᱚᱱᱟ ᱞᱟᱹᱜᱤᱫ ᱦᱚᱸ ᱵᱷᱟᱨᱚᱛ ᱨᱤᱱᱤᱡ ᱢᱟᱦᱟᱢᱟᱹᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱚᱞ ᱠᱟᱛᱮᱧ ᱵᱷᱮᱡᱟ ᱟᱠᱟᱫᱮᱭᱟ ᱡᱮ ᱠᱩᱬᱵᱤ ᱠᱚ ᱟᱹᱫᱤᱵᱟᱹᱥᱤ ᱠᱚ ᱵᱮᱱᱟᱣ ᱟᱠᱟᱱ ᱠᱷᱟᱱ ᱱᱚᱰᱮ ᱦᱚᱸ ᱠᱷᱩᱱᱤ ᱠᱨᱟᱱᱛᱤ ᱦᱩᱭ ᱫᱟᱲᱮᱭᱟᱜᱼᱟ᱾ ᱢᱮᱱᱠᱷᱟᱱ ᱱᱩᱭ ᱦᱮᱢᱚᱱᱛ ᱥᱚᱨᱮᱱ ᱟᱡ ᱜᱮ ᱟᱹᱫᱤᱵᱟᱹᱥᱤᱭᱟᱜ ᱵᱷᱳᱴ ᱦᱟᱛᱟᱣ ᱠᱟᱛᱮ ᱟᱹᱫᱤᱵᱟᱹᱥᱤ ᱴᱷᱚᱠᱮᱫ ᱠᱚᱣᱟᱭ᱾ ᱛᱚ 4 ᱱᱚᱢᱵᱚᱨ ᱯᱨᱚᱥᱱᱚ ᱫᱚ ᱱᱚᱣᱟ ᱜᱮ ᱠᱟᱱᱟ ᱡᱮ ᱪᱮᱫᱟᱜ ᱠᱩᱲᱢᱤ ᱠᱚ ᱟᱹᱫᱤᱵᱟᱹᱥᱤ ᱵᱮᱱᱟᱣ ᱞᱟᱹᱜᱤᱫ ᱚᱞ ᱠᱟᱛᱮ ᱟᱢ ᱫᱤᱞᱞᱤᱢ ᱵᱷᱮᱡᱟᱭᱟ? 5 ᱱᱚᱢᱵᱚᱨ ᱯᱨᱚᱥᱱᱚ ᱫᱚ ᱦᱩᱭᱩᱜ ᱠᱟᱱᱟ, ᱢᱟᱹᱡᱷᱤ ᱯᱟᱨᱜᱟᱱᱟ ᱵᱮᱵᱚᱥᱛᱷᱟ ᱡᱟᱦᱟᱸ ᱯᱟᱨᱚᱢᱯᱚᱨᱤᱠ ᱡᱩᱜᱽ ᱡᱩᱜᱽ ᱠᱷᱚᱱ ᱪᱟᱞᱟᱜ ᱠᱟᱱᱟ, ᱱᱚᱣᱟ ᱫᱚ ᱵᱚᱝᱥᱚᱜᱚᱛᱚ ᱠᱟᱱᱟ, ᱰᱮᱢᱳᱠᱨᱮᱴᱤᱠ ᱫᱚ ᱵᱟᱝ ᱠᱟᱱᱟ, ᱡᱚᱱᱚᱛᱟᱱᱛᱨᱤᱠ, ᱨᱟᱡᱽᱛᱚᱱᱛᱨᱤᱠ ᱠᱟᱱᱟ᱾ ᱛᱚ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱠᱷᱟᱱ ᱢᱩᱨᱢᱩᱣᱟᱜ ᱰᱤᱢᱟᱱᱰ ᱡᱮ ᱟᱛᱳ ᱨᱤᱱ ᱠᱚᱲᱟ ᱠᱩᱲᱤ ᱦᱟᱲᱟᱢ ᱵᱩᱰᱷᱤ ᱡᱮᱛᱮ ᱠᱚ ᱫᱩᱲᱩᱵ ᱢᱟ ᱟᱨ ᱡᱮᱛᱮ ᱦᱚᱲᱟᱜ ᱨᱟᱭ ᱢᱩᱥᱚᱨᱟ ᱥᱚᱦᱢᱚᱛᱤ ᱛᱮ ᱢᱟᱹᱡᱷᱤ ᱦᱟᱲᱟᱢᱮ ᱵᱟᱪᱷᱟᱜ ᱢᱟ, ᱟᱨ ᱵᱟᱝᱠᱷᱟᱱ ᱥᱟᱸᱜᱮ ᱢᱟᱹᱡᱷᱤ ᱦᱟᱲᱟᱢ ᱨᱟᱡᱽᱛᱚᱱᱛᱨᱤᱠ ᱵᱷᱟᱵᱽ ᱛᱮᱠᱚ ᱦᱤᱡᱩᱜ ᱠᱟᱱᱛᱮ ᱵᱟᱰᱟᱭᱚᱜ ᱠᱟᱱᱟ ᱡᱮ ᱥᱟᱸᱜᱮ ᱵᱩᱞ ᱢᱟᱛᱟᱞ ᱠᱚ, ᱢᱩᱨᱩᱠ ᱠᱚ, ᱥᱚᱝᱵᱤᱫᱷᱟᱱ ᱠᱟᱹᱱᱩᱱ ᱵᱟᱝ ᱵᱟᱰᱟᱭ ᱠᱚ ᱟᱹᱛᱩ ᱟᱹᱛᱩ ᱨᱮ ᱢᱟᱹᱡᱷᱤ ᱦᱟᱲᱟᱢ ᱠᱚ ᱵᱮᱱᱟᱜ ᱠᱟᱱᱟ᱾ ᱛᱚ ᱚᱞᱚᱜ ᱯᱟᱲᱦᱟᱜ ᱦᱚᱲ ᱱᱤᱛ ᱠᱚ ᱯᱮᱨᱮᱡ ᱟᱠᱟᱱᱟ, ᱢᱚᱦᱤᱞᱟ ᱠᱚᱦᱚᱸ ᱠᱚ ᱚᱞ ᱯᱟᱲᱦᱟᱣ ᱟᱠᱟᱱᱟ᱾ ᱛᱚ ᱢᱚᱦᱤᱞᱟ ᱱᱤᱛ ᱨᱟᱥᱴᱨᱚᱯᱚᱛᱤ ᱟᱵᱚᱭᱤᱡ ᱮ ᱵᱮᱱᱟᱣ ᱟᱠᱟᱱᱟ, ᱟᱹᱛᱩ ᱨᱮ ᱢᱟᱹᱡᱷᱤ ᱦᱚᱸᱭ ᱵᱮᱱᱟᱣ ᱫᱟᱲᱮᱭᱟᱜᱼᱟ᱾ ᱟᱨ ᱵᱟᱝᱠᱷᱟᱱ ᱱᱚᱝᱠᱟᱱ ᱢᱟᱹᱡᱷᱤ ᱯᱟᱨᱜᱟᱱᱟ ᱜᱮ ᱡᱩᱫᱤ ᱵᱩᱞ ᱢᱟᱛᱟᱞ ᱢᱩᱨᱩᱠ ᱠᱚᱜᱮ ᱥᱟᱸᱜᱮ ᱵᱚ ᱧᱟᱢ ᱠᱚᱣᱟ, ᱤᱱᱟᱹ ᱠᱷᱟᱱ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱦᱤᱥᱟᱹ ᱥᱩᱭᱟᱹ ᱟᱨ ᱦᱟᱺᱰᱤ ᱯᱟᱹᱨᱣᱟᱹ ᱴᱟᱠᱟ ᱛᱮ ᱵᱷᱳᱴ ᱠᱤᱨᱤᱧ ᱟᱹᱠᱷᱨᱤᱧ ᱛᱤᱥ ᱦᱚᱸ ᱵᱟᱭ ᱪᱟᱵᱟᱜᱼᱟ᱾ ᱟᱛᱳ ᱨᱤᱱ ᱦᱚᱲ ᱵᱟᱠᱚ ᱡᱩᱢᱤᱫ ᱫᱟᱲᱮᱭᱟᱜᱼᱟ, ᱟᱵᱚᱣᱟᱜ ᱥᱚᱝᱵᱤᱫᱷᱟᱱᱤᱠ ᱚᱫᱷᱤᱠᱟᱨ ᱵᱟᱵᱚ ᱧᱟᱢ ᱫᱟᱲᱮᱭᱟᱜᱼᱟ᱾ ᱢᱮᱱᱠᱷᱟᱱ ᱦᱮᱢᱟᱱᱛ ᱥᱚᱨᱮᱱ ᱫᱚ ᱪᱮᱫ ᱮ ᱪᱤᱠᱟᱹᱭᱮᱫᱼᱟ? ᱢᱮᱱᱮᱫᱼᱟ, ᱢᱟᱹᱡᱷᱤ ᱯᱟᱨᱜᱟᱱᱟ ᱠᱚ ᱛᱟᱵᱚ ᱚᱱᱠᱟ ᱜᱮ ᱛᱟᱦᱮᱱ ᱯᱮ, ᱥᱚᱠᱛᱚ ᱧᱩᱭ ᱯᱮ, ᱵᱩᱞᱩᱜ ᱯᱮ, ᱦᱚᱲ ᱰᱟᱸᱰᱚᱢ ᱠᱚᱯᱮ, ᱵᱟᱨᱚᱱ ᱠᱚᱯᱮ, ᱤᱧ ᱟᱯᱮ ᱢᱟᱹᱦᱱᱟᱹ ᱠᱮ ᱢᱟᱹᱦᱱᱟᱹ 5000 ᱴᱟᱠᱟᱧ ᱮᱢᱟ ᱯᱮᱭᱟ, ᱢᱚᱴᱚᱨ ᱥᱟᱭᱠᱮᱞ ᱦᱚᱸᱧ ᱮᱢᱟ ᱯᱮᱭᱟ, ᱢᱟᱹᱡᱷᱤ ᱠᱚᱣᱟᱜ ᱚᱲᱟᱜ ᱦᱚᱸ ᱯᱟᱠᱟᱧ ᱵᱮᱱᱟᱣ ᱟᱯᱮᱭᱟ᱾ ᱢᱟᱱᱮ ᱢᱟᱹᱡᱷᱤ ᱠᱚ ᱠᱩᱥᱤ ᱛᱟᱦᱮᱱ ᱯᱮ, ᱯᱚᱨᱡᱟ ᱠᱚ ᱫᱚᱱᱰᱚ ᱠᱚᱯᱮ, ᱥᱟᱥᱚᱱ ᱠᱚᱯᱮ ᱟᱨ ᱵᱷᱳᱴ ᱟᱹᱜᱩᱣᱟᱹᱧ ᱯᱮ᱾ ᱛᱚ ᱱᱚᱣᱟ ᱯᱟᱸᱪ ᱯᱨᱚᱥᱱᱚ ᱨᱮᱭᱟᱜ ᱡᱚᱵᱟᱵ ᱱᱩᱭ ᱞᱮ ᱠᱚᱭᱮᱭᱟ᱾ ᱛᱮᱦᱮᱧ ᱠᱷᱚᱡ ᱥᱟᱛ ᱨᱟᱡᱽ ᱨᱮᱭᱟᱜ 400 ᱵᱞᱚᱠ ᱨᱮ ᱡᱷᱟᱲᱠᱷᱚᱸᱰ ᱠᱟ ᱢᱩᱠᱷᱭᱚᱢᱚᱱᱛᱨᱤ ᱦᱮᱢᱚᱱᱛ ᱥᱚᱨᱮᱱ ᱡᱚᱵᱟᱵ ᱫᱚ, 1, 2, 3, 4, 5᱾ ᱩᱫᱽᱫᱮᱥᱥᱚ ᱫᱚ ᱱᱚᱣᱟ ᱠᱟᱱᱟ ᱪᱮ ᱟᱹᱫᱤᱵᱟᱹᱥᱤ ᱪᱮ ᱥᱟᱱᱛᱟᱲ, ᱞᱟᱲᱠᱟ, ᱢᱩᱸᱰᱟᱹ, ᱩᱨᱟᱣ, ᱵᱷᱩᱢᱤᱡᱽ ᱡᱷᱟᱲᱠᱷᱚᱸᱰ ᱨᱮ ᱮᱠᱞᱟ ᱵᱟᱹᱱᱩᱜ ᱠᱚᱣᱟ, ᱳᱰᱤᱥᱟ ᱨᱮᱦᱚᱸ ᱢᱮᱱᱟᱜ ᱠᱚᱣᱟ, ᱵᱟᱝᱜᱟᱞ ᱨᱮᱦᱚᱸ, ᱟᱥᱟᱢ ᱨᱮᱦᱚᱸ, ᱵᱤᱦᱟᱨ ᱨᱮᱦᱚᱸ, ᱛᱨᱤᱯᱩᱨᱟ, ᱚᱨᱩᱱᱟᱪᱚᱞ ᱨᱮᱦᱚᱸ᱾ ᱩᱱᱠᱩ ᱦᱚᱸ ᱫᱷᱚᱨᱚᱢ ᱠᱚ ᱞᱟᱹᱠᱛᱤᱜᱼᱟ, ᱩᱱᱠᱩ ᱦᱚᱸ ᱵᱷᱟᱥᱟ ᱠᱚ ᱞᱟᱹᱠᱛᱤᱜᱼᱟ, ᱩᱱᱠᱩ ᱦᱚᱸ ᱢᱟᱨᱟᱝ ᱵᱩᱨᱩ ᱠᱚ ᱞᱟᱹᱠᱛᱤᱜᱼᱟ, ᱩᱱᱠᱩ ᱦᱚᱸ ᱠᱩᱲᱢᱤ ᱠᱷᱚᱡ ᱵᱟᱧᱪᱟᱣ ᱠᱚ ᱞᱟᱹᱠᱛᱤᱜᱼᱟ᱾ ᱟᱨ ᱩᱱᱠᱩᱣᱟᱜ ᱦᱚᱸ ᱛᱚ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜᱼᱟ, ᱚᱱᱟᱨᱮ ᱥᱩᱫᱷᱟᱹᱨ ᱞᱟᱹᱠᱛᱤᱜᱼᱟ᱾ ᱡᱮᱭᱥᱮ ᱦᱤᱱᱫᱩ ᱥᱚᱢᱟᱡᱽ ᱨᱮ ᱥᱟᱛᱤ ᱯᱨᱚᱛᱷᱟ ᱛᱟᱦᱮᱸ ᱠᱟᱱᱟ 200 ᱥᱟᱞ ᱢᱟᱲᱟᱝ ᱦᱟᱹᱵᱤᱡ᱾ ᱠᱚᱲᱟᱭ ᱜᱚᱡ ᱞᱮᱱᱠᱷᱟᱱ ᱟᱡ ᱵᱟᱹᱦᱩ ᱡᱤᱣᱤᱫ ᱛᱮᱠᱚ ᱰᱷᱟᱠᱟ ᱜᱚᱡᱮᱭᱟ᱾ ᱚᱱᱟ ᱦᱚᱸ ᱥᱚᱢᱟᱡᱽ ᱨᱮ ᱯᱨᱚᱛᱷᱟ ᱯᱚᱨᱚᱢᱯᱚᱨᱟ ᱧᱩᱛᱩᱢ ᱛᱮᱠᱚ ᱢᱟᱱᱟᱣ ᱞᱟᱜᱼᱟ᱾ ᱢᱮᱱᱠᱷᱟᱱ ᱨᱟᱡᱟ ᱨᱟᱢ ᱢᱳᱦᱚᱱ ᱨᱚᱭ ᱚᱱᱟᱭ ᱵᱤᱨᱳᱫᱷ ᱠᱮᱜᱼᱟ, ᱤᱝᱨᱮᱡᱽ ᱠᱚ ᱜᱚᱲᱚ ᱟᱫᱮᱭᱟ, ᱠᱟᱹᱱᱩᱱ ᱵᱮᱱᱟᱣ ᱮᱱᱟ, ᱵᱚᱱᱫᱚ ᱮᱱᱟ᱾ ᱛᱚ ᱟᱵᱚ ᱫᱚ ᱱᱤᱛ 200 ᱥᱟᱞ ᱵᱚ ᱛᱟᱭᱚᱢ ᱟᱠᱟᱱᱟ᱾ ᱚᱱᱠᱟᱱᱟᱜ ᱵᱟᱹᱲᱤᱡ ᱠᱟᱹᱢᱤ ᱦᱚᱸ ᱱᱤᱛ ᱵᱚ ᱪᱟᱞᱟᱣᱮᱜᱼᱟ᱾ ᱟᱨ ᱟᱹᱰᱤ ᱜᱟᱱ ᱦᱚᱲ ᱫᱚ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱵᱚᱫᱚᱞ ᱦᱟᱺᱰᱤ ᱵᱚ ᱵᱟᱧᱪᱟᱣ ᱠᱚ ᱢᱮᱱᱮᱫ᱾ ᱟᱨᱮ, ᱦᱟᱺᱰᱤ ᱵᱟᱧᱪᱟᱣ ᱛᱮ ᱛᱤᱱᱟᱹᱜ ᱞᱟᱵᱷ ᱦᱩᱭᱩᱜᱼᱟ? ᱦᱟᱺᱰᱤ ᱵᱟᱧᱪᱟᱣ ᱛᱮ ᱪᱮᱫ ᱱᱚᱠᱨᱤ ᱧᱟᱢᱚᱜᱼᱟ, ᱪᱮ ᱵᱷᱟᱥᱟ ᱧᱟᱢᱚᱜᱼᱟ, ᱪᱮ ᱫᱷᱚᱨᱚᱢ ᱧᱟᱢᱚᱜᱼᱟ? ᱟᱨ ᱤᱧ ᱥᱟᱯᱷᱟᱧ ᱢᱮᱱ ᱫᱟᱲᱮᱭᱟᱜᱼᱟ ᱡᱮ ᱢᱟᱹᱡᱷᱤ ᱯᱟᱨᱜᱟᱱᱟ ᱢᱟᱦᱟᱞ ᱧᱩᱛᱩᱢ ᱛᱮ, ᱟᱥᱮᱠᱟ ᱧᱩᱛᱩᱢ ᱛᱮ, ᱚᱱᱚᱞᱤᱭᱟᱹ ᱧᱩᱛᱩᱢ ᱛᱮ, ᱟᱨᱦᱚᱸ ᱪᱤᱞᱤ ᱪᱤᱞᱤ ᱥᱚᱝᱜᱚᱴᱷᱚᱱ ᱠᱚᱪᱚ ᱦᱚᱲ ᱵᱤᱵᱷᱨᱟᱱᱛᱤ ᱨᱮᱠᱚ ᱫᱚᱦᱚ ᱟᱠᱟᱫ ᱠᱚᱣᱟ᱾ ᱞᱟᱹᱭ ᱟᱠᱚ ᱟᱞᱮ ᱫᱚ ᱱᱚᱱ ᱯᱚᱞᱤᱴᱤᱠᱟᱞ, ᱟᱨ ᱯᱩᱨᱟᱹ ᱯᱚᱞᱤᱴᱤᱠᱟᱞ ᱠᱚ ᱦᱟᱹᱵᱩᱫ ᱠᱟᱜᱼᱟ᱾ ᱢᱟᱱᱮ ᱦᱚᱲ ᱮᱲᱮ ᱨᱮᱜᱮ ᱢᱮᱱᱟᱜ ᱠᱚᱣᱟ᱾ ᱱᱟᱛᱮ ᱠᱚ ᱞᱟᱹᱭᱟ ᱱᱚᱱ ᱯᱚᱞᱤᱴᱤᱠᱟᱞ, ᱟᱨ ᱵᱷᱳᱴ ᱨᱮᱦᱚᱸ ᱠᱚ ᱛᱤᱸᱜᱩᱱ ᱠᱟᱱᱟ᱾ ᱛᱚ ᱱᱚᱝᱠᱟ ᱠᱟᱛᱮ ᱦᱚᱲ ᱵᱚ ᱵᱤᱵᱷᱨᱟᱱᱛᱤᱭᱮᱫ ᱠᱚᱣᱟ᱾ ᱟᱨ ᱡᱟᱦᱟᱸᱭ ᱠᱚᱣᱟᱜ ᱢᱤᱫ ᱯᱩᱭᱥᱟᱹ ᱨᱮᱭᱟᱜ ᱡᱳᱜᱽᱫᱟᱱ ᱵᱟᱹᱱᱩᱜᱼᱟ ᱥᱟᱱᱛᱟᱞᱤ ᱯᱟᱹᱨᱥᱤ ᱚᱥᱴᱚᱢ ᱛᱟᱹᱞᱤᱠᱟ ᱨᱮ ᱚᱱᱛᱚᱨᱵᱷᱩᱠᱛᱚᱭ ᱞᱟᱹᱜᱤᱫ, ᱩᱱᱠᱩ ᱠᱚ ᱢᱮᱱᱮᱜᱼᱟ ᱟᱞᱮᱭᱟᱜ ᱠᱟᱨᱚᱱ ᱛᱮ ᱦᱩᱭ ᱟᱠᱟᱱᱟ᱾ ᱟᱨᱮ ᱵᱟᱵᱟ, ᱟᱯᱮᱭᱟᱜ ᱠᱟᱨᱚᱱ ᱛᱮ ᱦᱩᱭ ᱟᱠᱟᱱ ᱠᱷᱟᱱ ᱞᱟᱹᱭ ᱯᱮ ᱥᱮ, ᱯᱨᱚᱢᱟᱱ ᱠᱚ ᱮᱢ ᱯᱮ᱾ ᱛᱚ ᱱᱚᱣᱟ ᱠᱚᱜᱮ ᱜᱟᱞᱢᱟᱨᱟᱣ᱾ ᱟᱨ ᱱᱚᱰᱮᱱᱟᱜ ᱠᱳᱞᱠᱟᱛᱟ ᱨᱮ 28 ᱢᱟᱭ 2023 ᱥᱚᱢᱵᱷᱚᱵ ᱢᱮᱱᱟᱜᱼᱟ ᱨᱚᱵᱤᱱᱫᱨᱚ ᱵᱷᱚᱵᱚᱱ ᱨᱮ ᱨᱟᱡᱟ ᱨᱟᱢ ᱢᱳᱦᱚᱱ ᱨᱚᱭ ᱟᱣᱟᱨᱰ 2023 ᱨᱮᱭᱟᱜ ᱢᱤᱫᱴᱟᱝ ᱥᱚᱢᱟᱵᱮᱥ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱦᱩᱭᱩᱜᱼᱟ᱾ ᱚᱱᱟ ᱥᱚᱢᱟᱵᱮᱥ ᱨᱮ ᱟᱹᱰᱤᱜᱟᱱ ᱟᱹᱫᱤᱵᱟᱹᱥᱤ ᱯᱚᱨᱤᱵᱟᱨ ᱵᱟᱝᱜᱟᱞ ᱨᱮ ᱟᱹᱫᱤᱵᱟᱹᱥᱤ ᱥᱮᱸᱜᱮᱞ ᱚᱵᱷᱤᱭᱟᱱᱟᱜ ᱱᱟᱣᱟ ᱩᱭᱦᱟᱹᱨ, ᱱᱟᱣᱟ ᱰᱟᱦᱟᱨ ᱨᱮᱭᱟᱜ ᱱᱤᱛᱤ ᱨᱤᱛᱤ ᱠᱚ ᱥᱣᱤᱠᱟᱨ ᱠᱮᱜᱼᱟ᱾ ᱵᱮᱨᱮᱞ ᱫᱟᱜ ᱛᱮ ᱵᱷᱟᱸᱰᱟᱱ, ᱵᱟᱯᱞᱟ, ᱪᱷᱩᱛ ᱪᱷᱟᱹᱴᱭᱟᱹᱨ ᱠᱟᱹᱢᱤ ᱠᱚ ᱦᱩᱭ ᱦᱚᱪᱚ ᱟᱠᱟᱫᱼᱟ᱾ ᱟᱨ ᱚᱱᱟᱨᱮ ᱥᱚᱨᱠᱟᱨᱤ ᱠᱤᱪᱷᱩᱜᱟᱱ ᱦᱚᱲᱟᱜ ᱢᱚᱫᱚᱛ ᱦᱚᱸ ᱢᱮᱱᱟᱜᱼᱟ, ᱥᱚᱢᱵᱟᱫᱤᱠ ᱠᱚᱦᱚᱸ ᱠᱚ ᱢᱚᱫᱚᱛ ᱟᱠᱟᱫᱼᱟ, ᱟᱨ ᱠᱤᱪᱷᱩᱜᱟᱱ ᱥᱚᱢᱟᱡᱽ ᱥᱩᱫᱷᱟᱹᱨ ᱠᱟᱹᱢᱤ ᱨᱮ ᱜᱚᱲᱚᱜ ᱞᱮᱠᱟᱱ ᱦᱚᱲ ᱠᱚ᱾ ᱛᱚ ᱩᱱᱠᱩ ᱨᱟᱡᱟ ᱨᱟᱢ ᱢᱳᱦᱚᱱ ᱨᱚᱭ ᱟᱣᱟᱨᱰ ᱮᱢ ᱠᱟᱛᱮ ᱤᱱᱟᱹ ᱦᱤᱞᱳᱜ ᱥᱟᱨᱦᱟᱣ ᱠᱚᱣᱟ᱾ ᱟᱨ ᱟᱹᱰᱤᱜᱟᱱ ᱠᱳᱞᱠᱟᱛᱟ ᱨᱮ ᱚᱞᱚᱜ ᱯᱟᱲᱦᱟᱜ ᱦᱚᱲ ᱢᱮᱱᱟᱜ ᱠᱚᱣᱟ, ᱪᱟᱹᱠᱨᱤ ᱡᱤᱵᱤ ᱠᱚ᱾ 28 ᱢᱟᱹᱭ ᱫᱚ ᱨᱚᱵᱤᱵᱟᱨ ᱫᱤᱱ ᱠᱟᱱᱟ᱾ ᱟᱞᱮᱭᱟᱜ ᱤᱪᱪᱷᱟ ᱠᱳᱞᱠᱟᱛᱟ ᱨᱮ 30 ᱡᱩᱱ ᱟᱹᱰᱤ ᱢᱟᱨᱟᱝ ᱥᱚᱢᱟᱵᱮᱥ ᱦᱩᱭᱩᱜ ᱞᱟᱹᱜᱤᱫ, ᱡᱚᱱᱚᱥᱚᱵᱷᱟ ᱦᱩᱭᱩᱜ ᱞᱟᱹᱜᱤᱫ᱾ ᱢᱮᱱᱠᱷᱟᱱ ᱠᱳᱞᱠᱟᱛᱟ ᱨᱮᱱ ᱚᱞᱚᱜ ᱯᱟᱲᱦᱟᱜ ᱪᱟᱹᱠᱨᱤ ᱡᱤᱵᱤ ᱵᱩᱫᱽᱫᱷᱤᱡᱤᱵᱤ ᱠᱚ ᱱᱚᱣᱟ ᱢᱟᱢᱞᱟ ᱨᱮ ᱟᱞᱮᱭᱟᱜ ᱠᱟᱛᱷᱟ ᱠᱚ ᱵᱩᱡᱷᱟᱹᱣ ᱢᱟ, ᱟᱨ ᱟᱠᱚ ᱴᱷᱮᱱ ᱡᱩᱫᱤ ᱡᱟᱦᱟᱸ ᱟᱨᱦᱚᱸ ᱵᱮᱥ ᱠᱟᱛᱷᱟ ᱢᱮᱱᱟᱜᱼᱟ, ᱟᱞᱮ ᱦᱚᱸᱞᱮ ᱵᱩᱡᱷᱟᱹᱣᱟ, ᱛᱟᱠᱤ ᱱᱚᱣᱟ ᱥᱚᱢᱟᱡᱽ ᱵᱚᱱ ᱞᱟᱦᱟᱭᱟ᱾ ᱛᱚ ᱱᱚᱣᱟ ᱜᱮ ᱤᱧ ᱥᱮᱫ ᱠᱷᱚᱱ ᱢᱚᱴᱟᱢᱩᱴᱤ ᱟᱯᱮ ᱠᱚ ᱞᱟᱹᱭ ᱡᱚᱝ ᱠᱟᱛᱷᱟ ᱫᱚ᱾ ᱴᱷᱤᱠ ᱜᱮᱭᱟ, ᱢᱟ ᱥᱟᱱᱟᱢ ᱠᱚ ᱟᱹᱰᱤ ᱟᱹᱰᱤ ᱡᱚᱦᱟᱨ᱾